ᱨᱮ ᱢᱮᱱ ᱠᱮᱜᱼᱟᱭ, "ᱜᱩᱸᱰᱩᱨᱤᱭᱟᱹ, ᱜᱩᱸᱰᱩᱨᱤᱭᱟᱹ, ᱨᱮᱸᱜᱮᱡ ᱟᱠᱟᱱᱟᱞᱮ, ᱫᱟᱜ ᱭᱳ ᱟᱹᱜᱩ ᱟᱞᱮ ᱢᱮ, ᱛᱮᱛᱟᱝ ᱟᱠᱟᱫ ᱞᱮᱭᱟ᱾" ᱮᱱᱠᱷᱟᱱ ᱫᱚ ᱨᱟᱛ ᱢᱟᱲᱟᱝ ᱛᱮ ᱦᱮᱡ ᱮᱱᱟᱹᱧ᱾ ᱯᱩᱞᱤᱥ ᱠᱮᱥ ᱢᱮᱥᱟᱱ ᱫᱚ 4 ᱥᱮᱨᱢᱟᱧ ᱦᱩᱭᱩᱜ ᱠᱟᱱᱟ᱾ ᱨᱤᱞᱟᱹᱢᱟᱞᱟ ᱴᱤᱵᱷᱤ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾ ᱥᱮᱛᱟᱜ ᱵᱮᱲᱟ ᱦᱟᱜ ᱵᱟᱨᱭᱟ ᱢᱟᱨᱟᱝ ᱠᱷᱚᱵᱚᱨ᱾ ᱜᱩᱸᱰᱩᱨᱤᱭᱟᱹ ᱦᱩᱞ ᱥᱚᱦᱤᱫ ᱫᱤᱵᱚᱥ ᱨᱮ ᱵᱟᱨᱭᱟ ᱵᱟᱨᱭᱟ ᱪᱤᱛᱟᱹᱨ, ᱡᱟᱦᱟᱸ ᱫᱚ ᱵᱟᱹᱲᱤᱡ ᱪᱤᱛᱟᱹᱨ ᱧᱮᱞ ᱧᱟᱢ ᱞᱮᱱ ᱛᱟᱦᱮᱸᱫ᱾ ᱡᱟᱦᱟᱸ ᱱᱚᱝᱠᱟᱱᱟᱜ ᱪᱤᱛᱟᱹᱨ ᱧᱮᱞ ᱧᱟᱢ ᱞᱮᱱ ᱛᱟᱦᱮᱸᱫ, ᱚᱱᱟ ᱧᱮᱞ ᱞᱮᱠᱷᱟᱱ ᱜᱮ ᱵᱟᱹᱲᱤᱡ ᱟᱹᱭᱠᱟᱹᱜ ᱠᱟᱱ ᱛᱟᱦᱮᱸᱫ᱾ ᱚᱱᱟ ᱠᱷᱟᱹᱛᱤᱨ ᱛᱮ ᱱᱚᱣᱟ ᱰᱤᱡᱤᱴᱟᱞ ᱱᱤᱭᱩᱡᱽ ᱟᱠᱷᱲᱟ ᱨᱮ ᱚᱱᱟ ᱩᱫᱩᱜ ᱥᱚᱫᱚᱨᱚᱜ ᱠᱟᱱᱟ᱾ ᱡᱟᱦᱟᱸ ᱛᱤᱱ ᱵᱮᱲᱟ ᱨᱮ ᱦᱤᱛᱟᱹᱞ ᱚᱬᱦᱮᱜ ᱠᱟᱱ ᱛᱟᱦᱮᱸᱫ, ᱮᱴᱟᱜ ᱨᱟᱦᱟ ᱛᱮ ᱚᱬᱦᱮᱜ ᱠᱟᱱ ᱛᱟᱦᱮᱸᱫ, ᱚᱱᱟ ᱥᱟᱶᱛᱮ ᱵᱩᱴ ᱟᱨ ᱡᱚᱛᱟ ᱠᱚ ᱦᱚᱨᱚᱜ ᱞᱮᱫ ᱛᱟᱦᱮᱸᱫ᱾ ᱟᱨ ᱚᱱᱟ ᱥᱚᱢᱚᱭ ᱨᱮ ᱡᱟᱦᱟᱸ ᱛᱤᱱ ᱵᱮᱲᱟ ᱨᱮ ᱦᱤᱛᱟᱹᱞ ᱚᱬᱦᱮ ᱢᱟᱲᱟᱝ ᱨᱮ ᱡᱟᱦᱟᱸ ᱪᱤᱨ ᱠᱚ ᱦᱤᱯᱤᱲᱮᱫ ᱛᱟᱦᱮᱸᱫ, ᱚᱱᱟ ᱪᱤᱨ ᱦᱤᱯᱤᱲ ᱦᱚᱸ ᱱᱟᱯᱟᱭ ᱥᱟᱺᱦᱤᱡ ᱵᱟᱭ ᱦᱩᱭᱩᱜ ᱠᱟᱱ ᱛᱟᱦᱮᱸᱫ, ᱚᱱᱟ ᱪᱤᱨ ᱵᱟᱭ ᱨᱟᱲᱟᱜ ᱠᱟᱱ ᱛᱟᱦᱮᱸᱫ᱾ ᱱᱚᱝᱠᱟᱱᱟᱜ ᱪᱤᱛᱟᱹᱨ ᱧᱮᱞ ᱧᱟᱢ ᱞᱮᱱ ᱛᱟᱦᱮᱸᱫ᱾ ᱟᱹᱫᱤᱵᱟᱹᱥᱤ ᱠᱚ ᱩᱱᱟᱹᱜ ᱠᱚ ᱥᱤᱠᱠᱷᱤᱛ ᱮᱱᱟ, ᱩᱱᱟᱹᱜ ᱠᱚ ᱥᱤᱠᱠᱷᱤᱛ ᱮᱱᱟ, ᱢᱮᱱᱠᱷᱟᱱ ᱥᱚᱢᱟᱡᱽ ᱤᱫᱤ ᱠᱟᱛᱮ ᱵᱟᱝ ᱠᱚ ᱥᱤᱠᱠᱷᱤᱛ ᱫᱟᱲᱮᱭᱟᱜᱼᱟ᱾ ᱡᱟᱦᱟᱸ ᱞᱮᱠᱟ ᱱᱚᱰᱮ ᱵᱚᱱ ᱧᱮᱞ ᱫᱟᱲᱮᱭᱟᱜ ᱠᱟᱱᱟ, ᱦᱤᱛᱟᱹᱞ ᱚᱬᱦᱮ ᱡᱚᱠᱷᱟ ᱵᱩᱴ ᱟᱨ ᱪᱚᱯᱚᱞ ᱠᱚ ᱦᱚᱨᱚᱜ ᱟᱠᱟᱫᱼᱟ᱾ ᱱᱚᱣᱟ ᱠᱷᱚᱱᱟᱜ ᱫᱩᱠ ᱠᱟᱛᱷᱟ ᱫᱚ ᱵᱟᱝ ᱞᱟᱹᱭ ᱜᱟᱱᱚᱜᱼᱟ᱾ ᱢᱮᱱ ᱜᱟᱱᱚᱜᱼᱟ, ᱦᱤᱛᱟᱹᱞ ᱫᱚ ᱥᱟᱱᱛᱟᱲ ᱜᱟᱛᱟᱠ ᱨᱤᱱ ᱠᱚᱣᱟᱜ ᱫᱷᱚᱨᱚᱢ ᱯᱩᱛᱷᱤ ᱠᱟᱱᱟ᱾ ᱱᱚᱰᱮ ᱫᱷᱚᱨᱚᱢ ᱯᱩᱛᱷᱤ ᱨᱮᱱᱟᱜ ᱚᱯᱚᱢᱟᱱ ᱦᱩᱭ ᱞᱮᱠᱷᱟᱱ ᱦᱚᱸ ᱟᱹᱭᱠᱟᱹᱣ ᱜᱚᱫᱚᱜᱼᱟ᱾ ᱢᱮᱱᱠᱷᱟᱱ ᱫᱷᱚᱨᱚᱢ ᱯᱩᱛᱷᱤ ᱨᱮᱱᱟᱜ ᱚᱯᱚᱢᱟᱱ ᱦᱩᱭ ᱠᱟᱱᱟ, ᱢᱮᱱᱠᱷᱟᱱ ᱱᱚᱰᱮ ᱡᱷᱚᱛᱚ ᱠᱷᱚᱱᱟᱜ ᱢᱚᱭᱩᱨᱵᱷᱚᱸᱡᱽ ᱨᱮᱱ ᱡᱷᱚᱛᱚ ᱠᱷᱚᱱᱟᱜ ᱢᱟᱨᱟᱝ ᱜᱟᱶᱛᱟ, ᱡᱟᱦᱟᱸ ᱫᱚ ᱯᱩᱭᱞᱩ ᱜᱟᱶᱛᱟ, ᱱᱚᱰᱮ ᱦᱚᱸ ᱥᱮᱞᱮᱫ ᱠᱚ ᱛᱟᱦᱮᱸ ᱞᱮᱱᱟ᱾ ᱢᱩᱬᱩᱫ ᱛᱟᱞᱢᱟ ᱟᱥᱮᱠᱟ ᱨᱮᱱ ᱨᱟᱹᱥᱤᱭᱟᱹ ᱠᱚ ᱱᱚᱰᱮ ᱥᱮᱴᱮᱨ ᱠᱚ ᱛᱟᱦᱮᱸ ᱞᱮᱱᱟ, ᱢᱮᱱᱠᱷᱟᱱ ᱱᱚᱣᱟ ᱵᱟᱝ ᱠᱚ ᱵᱤᱨᱳᱫᱷ ᱞᱮᱫ ᱛᱟᱦᱮᱸᱫ᱾ ᱡᱟᱦᱟᱸ ᱛᱤᱱ ᱵᱮᱲᱟ ᱨᱮ ᱱᱚᱣᱟ ᱦᱤᱛᱟᱹᱞ ᱠᱚ ᱚᱬᱦᱮᱫ ᱛᱟᱦᱮᱸᱫ, ᱵᱩᱴ ᱟᱨ ᱪᱚᱯᱚᱞ ᱠᱚ ᱦᱚᱨᱚᱜ ᱞᱮᱫ ᱛᱟᱦᱮᱸᱫ᱾ ᱫᱩᱥᱨᱟᱹ ᱫᱚ ᱟᱨ ᱢᱤᱫ ᱪᱤᱛᱟᱹᱨ ᱧᱮᱞ ᱧᱟᱢ ᱞᱮᱱ ᱛᱟᱦᱮᱸᱫ᱾ ᱱᱚᱰᱮ ᱢᱤᱫ ᱢᱟᱛᱟᱡᱤᱭᱟᱜ ᱪᱤᱛᱟᱹᱨ ᱧᱮᱞ ᱧᱟᱢ ᱞᱮᱱ ᱛᱟᱦᱮᱸᱫ, ᱡᱟᱦᱟᱸᱭ ᱢᱟᱛᱟᱡᱤ ᱫᱚ ᱞᱟᱹᱭ ᱮ, ᱤᱧᱟᱜ ᱠᱩᱨᱩᱢᱩᱴᱩ ᱛᱮ ᱱᱚᱰᱮ ᱵᱟᱲᱮ ᱫᱟᱨᱮ ᱚᱢᱚᱱ ᱮᱱᱟ, ᱥᱟᱶᱛᱮ ᱦᱟᱺᱰᱤ ᱪᱚᱰᱚᱨ ᱠᱚ ᱮᱢᱟᱱ ᱛᱮᱢᱟᱱ ᱮᱴᱟᱜ ᱠᱚ ᱪᱮᱫ ᱮ ᱞᱟᱹᱭ ᱠᱟᱜᱼᱟᱭ᱾ ᱡᱟᱦᱟᱸ ᱞᱮᱠᱟ ᱱᱚᱝᱠᱟᱱ ᱢᱟᱛᱟᱡᱤ ᱱᱤᱛᱚᱜ ᱱᱚᱣᱟ ᱫᱤᱥᱚᱢ ᱨᱮ ᱟᱹᱰᱤ ᱜᱟᱱ ᱠᱚ ᱧᱮᱞ ᱧᱟᱢᱚᱜ ᱠᱟᱱᱟ᱾ ᱢᱮᱱᱠᱷᱟᱱ ᱩᱱᱤ ᱢᱟᱛᱟᱡᱤᱭᱟᱜ ᱠᱟᱛᱷᱟ ᱜᱮᱵᱚᱱ ᱟᱸᱡᱚᱢᱟ, ᱥᱟᱶᱛᱮ ᱚᱱᱟ ᱦᱤᱛᱟᱹᱞ ᱪᱮᱫ ᱞᱮᱠᱟ ᱠᱚ ᱚᱬᱦᱮ ᱞᱮᱜᱼᱟ ᱮᱴᱟᱜ ᱨᱟᱦᱟ ᱛᱮ ᱟᱨ ᱪᱚᱯᱚᱞ ᱟᱛᱮᱫ, ᱚᱱᱟ ᱠᱟᱹᱴᱤᱡ ᱵᱚᱱ ᱧᱮᱞ ᱧᱚᱜᱟ᱾ ᱢᱟ ᱛᱚᱵᱮ ᱥᱟᱱᱟᱢ ᱠᱚ ᱡᱚᱦᱟᱨ᱾ ᱢᱟ ᱛᱚᱵᱮ ᱫᱤᱥᱚᱢ ᱦᱚᱲᱟᱜ ᱨᱟᱭ ᱱᱚᱣᱟ ᱠᱚ ᱪᱮᱫ ᱛᱟᱦᱮᱱ ᱠᱟᱱᱟ, ᱟᱯᱮ ᱢᱚᱛᱟᱢᱚᱛ ᱮᱢᱚᱜ ᱛᱟᱵᱚᱱ ᱯᱮ᱾ ᱩᱯᱨᱩᱢ ᱵᱤᱱ ᱞᱟᱹᱭᱟ? ᱦᱚᱸ, ᱟᱹᱛᱩ ᱫᱚ ᱢᱟᱦᱟᱫᱮᱵᱽᱰᱤ᱾ ᱧᱤᱫᱟᱹ ᱡᱟᱹᱯᱤᱫ ᱨᱮ ᱥᱤᱧᱤᱧ ᱪᱟᱞᱟᱣᱮᱱᱟ ᱵᱟᱹᱫᱽ, ᱧᱮᱞ ᱠᱮᱜᱼᱟᱹᱧ, ᱩᱭᱦᱟᱹᱨ ᱠᱮᱜᱼᱟᱹᱧ ᱪᱮᱫ ᱪᱤᱠᱟᱹᱭᱮᱱᱟ, ᱫᱟᱨᱮ ᱡᱚᱛᱚ ᱠᱟᱪᱟ ᱵᱟᱪᱟᱭᱮᱱ ᱤᱫᱤ ᱠᱟᱛᱮ᱾ ᱡᱟᱹᱯᱤᱫ ᱨᱮ ᱢᱮᱱ ᱠᱮᱜᱼᱟᱭ, "ᱜᱩᱸᱰᱩᱨᱤᱭᱟᱹ, ᱜᱩᱸᱰᱩᱨᱤᱭᱟᱹ, ᱨᱮᱸᱜᱮᱡ ᱟᱠᱟᱱᱟᱞᱮ, ᱫᱟᱜ ᱭᱳ ᱟᱹᱜᱩ ᱟᱞᱮ ᱢᱮ, ᱛᱮᱛᱟᱝ ᱟᱠᱟᱫ ᱞᱮᱭᱟ᱾ ᱮᱱᱠᱷᱟᱱ ᱫᱚ ᱨᱟᱛ ᱢᱟᱲᱟᱝ ᱛᱮ ᱦᱮᱡ ᱮᱱᱟᱹᱧ, ᱠᱩᱞᱤ ᱠᱮᱫ ᱠᱚᱣᱟᱹᱧ, ᱧᱟᱢ ᱠᱮᱫ ᱠᱚᱣᱟᱹᱧ, ᱱᱚᱣᱟ ᱡᱟᱭᱜᱟ ᱠᱟᱱᱟ᱾ ᱛᱟᱭᱚᱢ ᱫᱚᱭ ᱢᱮᱱ ᱠᱮᱜᱼᱟ, ᱦᱟᱺᱰᱤ ᱟᱹᱜᱩ ᱠᱟᱛᱮᱫ ᱭᱳ ᱦᱤᱡᱩᱜ ᱢᱮ ᱥᱟᱦᱤᱥ ᱫᱤᱵᱚᱥ ᱨᱮ᱾ ᱤᱧ ᱡᱟᱦᱟᱸ ᱦᱤᱞᱳᱜ ᱠᱷᱚᱱ ᱥᱮᱴᱮᱨ ᱠᱟᱹᱱᱟᱹᱧ, ᱱᱮᱥ ᱢᱮᱥᱟᱱ ᱫᱚ ᱯᱩᱱ ᱥᱮᱨᱢᱟᱧ ᱦᱩᱭᱩᱜ ᱠᱟᱱᱟ, ᱵᱟᱲᱮ ᱫᱟᱨᱮ ᱚᱰᱚᱠ ᱮᱱᱟ ᱤᱧᱟᱹᱜ ᱛᱤ ᱛᱮ᱾ ᱟᱡ ᱮ ᱞᱟᱹᱭ ᱞᱮᱜᱼᱟ, ᱨᱮᱸᱜᱮᱡ ᱟᱠᱟᱱᱟᱞᱮ, ᱛᱮᱛᱟᱝ ᱟᱠᱟᱱᱟᱞᱮ, ᱤᱧᱟᱹᱜ ᱛᱤ ᱛᱮ ᱵᱟᱲᱮ ᱫᱟᱨᱮ ᱫᱚ ᱚᱰᱚᱠ ᱮᱱᱟ᱾ ᱢᱟᱲᱟᱝ ᱫᱚᱭ ᱢᱮᱱ ᱠᱮᱜᱼᱟ, ᱵᱤᱱᱟᱹ ᱜᱤᱨᱤᱱ ᱛᱮ ᱜᱤᱨᱤᱱ ᱟᱞᱮ ᱢᱮᱭᱳ, ᱵᱤᱱᱟᱹ ᱜᱤᱨᱤᱱ ᱛᱮ ᱜᱤᱨᱤᱱ ᱟᱞᱮ ᱢᱮᱭᱳ᱾ ᱨᱟᱜ ᱢᱮᱫᱦᱟ ᱠᱮᱜᱼᱟ ᱠᱚ᱾ ᱚᱱᱠᱟ ᱤᱫᱤ ᱠᱟᱛᱮ ᱪᱮᱫ ᱤᱧ ᱪᱤᱠᱟᱹ ᱦᱟᱯᱮᱭᱟ? ᱟᱫᱚ ᱨᱩᱦᱮᱫ ᱵᱟᱲᱟ ᱠᱮᱫ ᱠᱚᱜᱮᱭᱟᱹᱧ᱾ ᱛᱟᱭᱚᱢ ᱫᱚ ᱵᱤᱱᱟᱹ ᱜᱤᱨᱤᱱ ᱛᱮᱫᱚ ᱢᱟᱱᱮ ᱵᱟᱲᱮ ᱫᱟᱨᱮ ᱚᱰᱚᱠ ᱮᱱᱟ ᱤᱧᱟᱹᱜ ᱛᱤ ᱛᱮᱫᱚ᱾ ᱩᱱᱤᱭᱟᱜ ᱜᱮ ᱱᱩᱭ ᱫᱚ ᱤᱭᱟᱹ, ᱩᱱᱤᱭᱟᱜ ᱜᱮ ᱱᱩᱭ ᱠᱚᱨᱟᱭᱟ᱾ ᱩᱱᱤ ᱫᱚ ᱠᱮᱢᱮᱨᱟ ᱢᱮᱱ ᱫᱚᱦᱚ ᱠᱟᱫᱟ᱾ ᱚᱱᱟ ᱠᱮᱢᱮᱨᱟ ᱢᱮᱱᱟᱜ ᱯᱩᱭᱥᱟᱹ ᱱᱩᱭ ᱦᱟᱛᱟᱣᱟ᱾ ᱵᱟᱥ᱾ ᱱᱚᱛᱮ ᱨᱮᱵᱚ ᱫᱚᱦᱚ ᱜᱤᱰᱤ ᱦᱟᱛᱟᱲ ᱠᱟᱜᱼᱟ᱾ ᱱᱚᱜᱼᱚᱭ᱾ ᱠᱚᱢᱯᱞᱤᱴ ᱠᱮᱫᱟ ᱵᱤᱱ ᱵᱷᱟᱭ? ᱟᱨ ᱛᱤᱱᱟᱹᱜ? ᱟᱨ ᱢᱤᱫ ᱵᱟᱨ ᱧᱮᱞ ᱦᱩᱭᱩᱜᱼᱟ᱾ ᱩᱱᱤ 1 ᱱᱚᱢᱵᱚᱨ ᱮ ᱞᱟᱹᱭᱟ᱾ ᱩᱱᱤ ᱵᱮᱥ ᱴᱷᱤᱠ ᱮ ᱞᱟᱹᱭᱟ᱾ ᱩᱱᱤ ᱢᱟᱭᱠᱨᱳᱯᱷᱳᱱ ᱮ ᱥᱟᱵ ᱟᱠᱟᱫ ᱫᱚ ᱫᱟᱹᱲᱤᱭᱟᱹ ᱦᱟᱲᱟᱢ᱾ ᱫᱟᱹᱲᱤᱭᱟᱹ ᱦᱟᱲᱟᱢ᱾ ᱯᱩᱨᱟᱹ ᱚᱱᱟ ᱦᱤᱥᱴᱨᱤ᱾